ᱜᱤᱫᱽᱨᱟᱹ, ᱠᱞᱟᱥ 3 ᱠᱚᱞᱮᱡᱽ ᱜᱤᱫᱽᱨᱟᱹ ᱟᱨ ᱚᱠᱚᱭ ᱨᱮᱱ ᱜᱤᱫᱽᱨᱟᱹ ᱥᱟᱶ ᱱᱟᱦᱟᱜ ᱠᱚ ᱮᱱᱮᱡᱟ᱾ ᱛᱟᱵᱚᱱ ᱟᱞᱮ ᱠᱞᱟᱥ 3 ᱠᱚᱲᱟ ᱠᱟᱱᱟ ᱠᱚ, ᱠᱞᱟᱥ 3 ᱠᱚᱲᱟ ᱵᱟᱡᱮ᱾ ᱟᱨ ᱱᱚᱣᱟ ᱱᱤᱛᱚᱜ ᱢᱤᱫᱴᱟᱝ ᱫᱟᱲᱮᱭᱮᱱ ᱠᱷᱟᱱ ᱫᱚ ᱯᱷᱟᱭᱱᱮᱞ ᱮᱱᱮᱡ ᱟᱨ ᱮᱱᱮᱡ ᱱᱟᱦᱟᱜ ᱠᱚ᱾ ᱵᱷᱟᱹᱲᱩᱣᱟᱹ ᱫᱷᱟᱨᱟ ᱜᱮᱭᱟ ᱱᱩᱭ ᱫᱚ ᱛᱟᱹᱞᱤᱧ, ᱯᱟᱨᱴᱤ ᱠᱟᱱᱟᱭ᱾ ᱯᱩᱥᱯᱟ, ᱠᱮᱴᱟ ᱜᱳᱞ ᱢᱟᱨᱵᱩᱭᱟ? ᱜᱳᱞ ᱠᱮᱴᱟ ᱢᱟᱨᱵᱩ? ᱛᱤᱱᱟᱹᱜ ᱢᱟᱨᱟᱣ ᱚᱱᱟ ᱞᱟᱹᱭ ᱢᱮ᱾ ᱞᱟᱹᱭ ᱢᱟ ᱵᱟᱭ ᱞᱟᱹᱭ ᱞᱮᱫᱟ, ᱜᱳᱞ ᱵᱟᱭ ᱜᱳᱞ ᱫᱟᱲᱮᱭᱟᱜᱼᱟ᱾ ᱪᱮᱫ ᱞᱟᱹᱭ? ᱛᱤᱱᱟᱹᱜ ᱜᱳᱞᱮ ᱢᱟᱨᱟᱣᱟ? ᱢᱟᱲᱟᱝ ᱨᱮ ᱮᱱᱮᱡ ᱠᱟᱱᱟ ᱠᱚ ᱮᱴᱟᱜ ᱠᱚ᱾ ᱟᱪᱪᱷᱟ, ᱴᱷᱤᱠ ᱜᱮᱭᱟ᱾ ᱱᱩᱭ ᱫᱚ ᱤᱭᱟᱹ ᱠᱟᱱᱟᱭ, ᱪᱤᱞᱤ ᱴᱤᱢ ᱭᱟ ᱠᱚ ᱢᱮᱛᱟ ᱠᱚᱣᱟ? ᱫᱩᱲᱩᱵ ᱴᱤᱢ᱾ ᱰᱤᱯᱷᱮᱱᱥ᱾ ᱰᱤᱯᱷᱮᱱᱥ ᱠᱟᱱᱟᱭ᱾ ᱴᱷᱤᱠ, ᱴᱷᱤᱠ᱾ ᱢᱚᱰᱮᱞ ᱠᱚᱲᱟ, ᱢᱟᱱᱮ ᱴᱮᱠᱱᱳᱞᱚᱡᱤ ᱢᱟᱲᱟᱝ ᱥᱮᱫ᱾ ᱟᱢ ᱢᱮᱱᱟᱜ ᱯᱮᱭᱟ ᱭᱟ, ᱟᱯᱮ ᱢᱮᱱᱟᱜ ᱠᱚᱣᱟ᱾ ᱛᱤᱱᱟᱹᱜ ᱯᱮ ᱜᱳᱞ ᱦᱚᱪᱚᱜ ᱠᱟᱱᱟ ᱪᱮ, ᱚᱱᱟ ᱤᱧ ᱫᱚ ᱵᱟᱹᱧ ᱤᱭᱟᱹ, ᱡᱮ ᱜᱳᱞ ᱟᱞᱚᱯᱮ ᱜᱳᱞ ᱦᱚᱪᱚᱣᱟ᱾ ᱴᱷᱤᱠ, ᱴᱷᱤᱠ, ᱛᱷᱟᱢᱮᱨᱤᱧ ᱞᱟᱜᱟᱣ ᱯᱮᱭᱟ᱾ ᱯᱩᱥᱯᱟ ᱵᱷᱟᱭ᱾ ᱦᱟᱯᱮ, ᱦᱟᱯᱮ, ᱱᱩᱠᱩ ᱠᱚᱲᱟ, ᱦᱤᱨᱳ ᱠᱚᱲᱟ ᱭᱟ ᱱᱩᱠᱩ ᱦᱚᱸ᱾ ᱰᱤᱜᱽᱨᱤ, ᱰᱤᱜᱽᱨᱤ᱾ ᱰᱤᱜᱽᱨᱤ ᱫᱮ ᱛᱟᱦᱮᱱᱟ᱾ ᱦᱟᱯᱮᱭᱟ, ᱵᱟᱹᱭ ᱵᱟᱹᱭ ᱞᱟᱭᱤᱱ ᱟᱛᱮ ᱵᱚᱞᱚᱱ ᱯᱮᱭᱟ ᱢᱟ᱾ ᱢᱟ, ᱚᱱᱟ ᱤᱭᱟᱹ᱾ ᱠᱚᱞᱮᱡᱽ ᱯᱤᱞᱟ ᱥᱚᱢᱚᱥᱛᱮ, ᱥᱟᱨ᱾ ଆଜ୍ଞା ସାର୍, ବାଡ଼େଇ ଦେବ। ମଝି ପଡ଼ିଆରେ ବାଡ଼େଇ ଦେବ, ନହେଲେ ସାର୍। ᱴᱷᱤᱠ, ᱯᱚᱥᱤᱜᱚᱞᱮ᱾ ᱱᱩᱠᱩ ᱫᱚ ᱱᱟᱦᱟᱜ ᱢᱚᱰᱮᱞ ᱠᱚᱞᱮᱡᱽ ᱜᱤᱫᱽᱨᱟᱹ, ᱢᱟᱱᱮ +2᱾ ᱮᱱᱟᱝ ᱢᱟᱧ ᱧᱮᱞᱮᱫ ᱠᱚᱣᱟ, ᱢᱟᱱᱮ ᱚᱸᱰᱮ ᱢᱮᱱᱟᱜᱼᱟ ᱪᱮᱫ ᱞᱮᱠᱟ, ᱦᱟᱭ ᱥᱠᱩᱞ ᱞᱮᱠᱟ ᱦᱚᱸ ᱢᱮᱱᱟᱜᱼᱟ ᱪᱮ, ᱮᱱᱠᱷᱟᱱ ᱚᱱᱟ ᱵᱷᱟᱹᱵᱤᱛ ᱠᱮᱜᱼᱟᱹᱧ᱾ ᱛᱚ ᱯᱟᱨᱥᱚᱱᱟᱞ ᱢᱮᱱᱟᱜ ᱠᱚᱣᱟ ᱛᱟᱵᱚᱱ ᱞᱮᱯᱷᱨᱤ ᱪᱚᱪ ᱵᱟᱡᱮ᱾ ᱦᱳᱭ᱾ ᱫᱟᱲᱮᱭᱟᱜᱼᱟ ᱵᱚᱱ ᱪᱮ ᱵᱟᱝᱟ, ᱤᱧ ᱢᱟ ᱚᱱᱟ ᱪᱤᱱᱛᱟᱹᱧ ᱵᱩᱡᱷᱟᱹᱣᱮᱫᱼᱟ᱾ ᱛᱟᱞᱢᱮᱞ ᱠᱷᱮᱲ ᱛᱟᱦᱮᱨ ᱵᱟ᱾ ᱟᱨ ᱪᱮᱫ ᱦᱚᱸ ᱵᱟᱝ ᱠᱟᱱᱟ, ᱟᱹᱰᱤ ᱟᱹᱰᱤ ᱠᱚᱴᱟᱭ ᱠᱚ ᱛᱤᱸᱜᱩᱭᱮᱱᱟ᱾ ᱟᱞᱚᱭ ᱯᱮ, ᱟᱞᱚᱭ ᱯᱮ᱾ ᱴᱷᱤᱠ᱾ ᱮᱲᱮ, ᱮᱲᱮ, ᱢᱟᱨᱥᱟᱞ, ᱮᱲᱮ, ᱯᱷᱟᱥᱴ ᱴᱟᱭᱤᱢ, ᱮᱲᱮ, ᱳᱭ᱾ ᱠᱩᱣᱟᱲᱮ ᱫᱚ ᱩᱪᱩ ᱯᱮ᱾ Oh my God. ᱵᱚᱞ᱾ ᱯᱟᱨᱚᱢᱮᱱᱟᱭ᱾ ᱟᱨᱮ ᱭᱟᱨ᱾ ᱦᱮᱰ᱾ ᱵᱟᱥ, ᱵᱟᱲᱮ᱾ ᱟᱵᱚ ᱴᱚᱞᱟ ᱨᱮᱱ ᱦᱚᱸ ᱵᱚᱞ ᱵᱟᱠᱚ ᱥᱮᱱᱚᱜ ᱠᱟᱱ ᱜᱮᱭᱟ᱾ ᱮ ᱦᱮ᱾ ᱛᱟᱞᱟ ᱨᱮ᱾ ᱯᱟᱥ ᱫᱮ ᱵᱮ᱾ ᱭᱟᱲᱮ, ᱭᱟᱲᱮ ᱵᱟᱦᱟᱨ ᱠᱚᱨ, ᱭᱟᱲᱮ ᱵᱮ᱾ ᱵᱮ, ᱭᱟᱲᱮ ᱫᱮ᱾ ᱮ ᱥᱟᱲᱟ᱾ ᱦᱮᱱᱰ ᱵᱚᱞ ᱛᱮ᱾ ᱜᱩᱞᱤᱭᱟᱜ ᱢᱟᱲᱟᱝ ᱨᱮ ᱧᱩᱨ ᱮᱱᱟ ᱛᱚ᱾ ᱦᱮᱸ, ᱟᱨᱟᱢ ᱛᱮ, ᱟᱨᱟᱢ ᱛᱮ, ᱟᱨᱟᱢ ᱛᱮ, ᱟᱨᱟᱢ ᱛᱮ᱾ ᱡᱚᱢ ᱧᱩᱣᱟᱜ ᱥᱩᱵᱤᱫᱷᱟ ᱦᱮᱸᱪᱮ᱾ ᱩᱱᱠᱩ ᱢᱮᱱᱟᱜ ᱧᱚᱜ ᱠᱚᱣᱟ ᱠᱚᱲᱟ ᱠᱚ, ᱚᱸᱰᱮ ᱢᱟᱥᱴᱚᱨ ᱢᱮᱱᱟᱜ ᱠᱚᱣᱟ ᱥᱤᱴᱤ ᱨᱤᱱ᱾ ᱟᱨ ᱥᱤᱴᱤ ᱨᱤᱱ ᱫᱚᱠᱚ ᱦᱟᱲᱟᱢ ᱦᱟᱲᱟᱢ ᱫᱷᱟᱨᱟ ᱜᱮᱭᱟ, ᱮᱡᱽ ᱮᱡᱽ ᱫᱷᱟᱨᱟ᱾ ᱵᱟᱨᱭᱟ᱾ ᱚ, ᱡᱚᱢ ᱛᱟᱦᱞᱮ ᱠᱚ ᱵᱚᱞᱚᱱ ᱠᱟᱱᱟ, ᱡᱚᱢ᱾ ᱫᱟᱠᱟ ᱪᱟᱸᱰᱟ ᱮᱢᱟ ᱞᱮᱯᱮ᱾ ᱨᱮᱸᱜᱮᱡ ᱠᱟᱱᱟ, ᱨᱮᱸᱜᱮᱡ ᱠᱟᱱᱟ᱾